ଶୁଣନ୍ତୁ, ଯୋଉ ଶଳା ଯୋଉ ଦିଆହେଇଛି, ତାଙ୍କର ଏଫଆରଏ ପଟ୍ଟା ଅଛି କି? ନାଇଁ, ନାଇଁ। ତାଙ୍କର ଯଦି ଏଫଆରଏ ପଟ୍ଟା ଅଛି ତ ଠିକ ଅଛି। ହାଁ? ତାଙ୍କର ନାହିଁ ଯଦି ଆପଣଙ୍କର ସେଇ 7 ଡିସିମିଲ ଦାୟୀ ହେବେ ନା ଆଉ। ତାଙ୍କର ଯଦି ଅଛି ଆଉ 7 ଡିସିମିଲ, ତ ଆମେ ସେପଟକୁ ବଢି ପାରିବା। ଯଦି ନାହିଁ, ଆମେ, ହାଁ? ତାଙ୍କର ନାହିଁ ଯଦି ତାର ନାହିଁ ମାନେ ଏଟା କେହି ରହିପାରିବ? ତାଙ୍କର ଯଦି ନାହିଁ, ଆମେ 7 ଡିସିମିଲ ଯାଏ ହିଁ ଯିବା ନା ଆଉ। ହଁ। ଆମେ କେମିତି 14 ଡିସିମିଲ ଯାଏ ଯିବା? ଆପଣ ଯୋଉ ଯାଏ କହିଲେଣି ତ 14-15 ଡିସିମିଲର ଜାଗା ହେଲାଣି। ଆପଣ 7 ଡିସିମିଲରେ ଦାୟୀ ହେବା କଥା। ଏଟା ହିଁ ପଡ଼ିଆ ପଡ଼ିବ, ତାର ନାହିଁ ମାନେ ତାର ପଡ଼ିଆ ପଡ଼ିବ। ᱡᱚᱦᱟᱨ ᱥᱟᱱᱟᱢ ᱠᱚ, ᱱᱚᱣᱟ ᱥᱟᱹᱜᱟᱹᱭ ᱥᱟᱱᱛᱟᱲᱤ ᱢᱤᱰᱤᱭᱟ ᱟᱠᱷᱲᱟ ᱨᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱨᱚᱵᱤᱱᱫᱨᱚ᱾ ᱛᱮᱦᱮᱧ ᱚᱱᱠᱟ ᱜᱮ ᱢᱤᱫ ᱪᱤᱛᱟᱹᱨ ᱵᱚᱱ ᱧᱮᱞ ᱠᱟᱜ ᱨᱮᱜᱮ, ᱡᱟᱦᱟᱸ ᱫᱚ ᱥᱮᱸᱜᱮᱞ ᱚᱵᱷᱤᱡᱟᱱᱟᱜ ᱚᱥᱚᱞ ᱢᱩᱠᱷᱟ ᱥᱟᱢᱱᱟ ᱛᱮ ᱦᱮᱡ ᱮᱱᱟ, ᱡᱟᱦᱟᱸ ᱫᱚ ᱳᱰᱤᱥᱟ ᱯᱚᱱᱚᱛ ᱰᱷᱮᱝᱠᱟᱱᱟᱲ ᱦᱚᱱᱚᱛ ᱠᱟᱢᱟᱠᱷᱭᱟᱱᱚᱜᱚᱨ ᱵᱚᱱᱚᱛ ᱨᱮᱱᱟᱝ ᱴᱟᱥᱨᱤ ᱥᱟᱹᱦᱤ ᱟᱹᱛᱩ ᱟᱨ ᱵᱟᱝᱢᱟ ᱵᱟᱸᱥᱯᱟᱲ ᱟᱹᱛᱩ ᱨᱮ, ᱡᱟᱦᱟᱸ ᱞᱟᱹᱜᱤᱫ ᱛᱮ ᱥᱟᱨᱟ ᱵᱷᱟᱨᱚᱛ ᱨᱤᱱ ᱥᱮᱸᱜᱮᱞ ᱠᱚᱨᱢᱚᱠᱚᱨᱛᱟ ᱟᱨ ᱵᱟᱝᱢᱟ ᱥᱮᱸᱜᱮᱞ ᱢᱤᱰᱤᱭᱟ ᱪᱮ ᱥᱮᱸᱜᱮᱞ ᱨᱤᱱ ᱢᱩᱬᱩᱫ ᱡᱟᱦᱟᱸᱭ ᱫᱚ ᱥᱟᱞᱠᱷᱟᱱ ᱢᱩᱨᱢᱩ ᱦᱚᱸ ᱟᱡᱟᱜ ᱠᱟᱛᱷᱟ ᱨᱮᱦᱚᱸ ᱢᱤᱞᱟᱹᱣ ᱟᱛᱮ ᱡᱟᱦᱟᱸ ᱥᱤᱨᱯᱷᱟᱹ ᱠᱚ ᱪᱟᱞᱟᱭᱟ ᱢᱮᱱᱛᱮ ᱛᱮᱦᱮᱧ ᱚᱱᱟ ᱥᱟᱢᱱᱟ ᱛᱮ ᱦᱮᱡ ᱟᱠᱟᱱᱟ ᱟᱨ ᱰᱷᱮᱝᱠᱟᱱᱟᱲ ᱨᱮ ᱯᱚᱨᱫᱟᱯᱷᱟᱥ ᱟᱠᱟᱱᱟᱭ ᱥᱮᱸᱜᱮᱞ ᱚᱵᱷᱤᱡᱟᱱ᱾ ᱱᱚᱣᱟ ᱜᱷᱚᱴᱚᱱᱟ ᱫᱚ ᱪᱟᱞᱟᱣᱮᱱ 5-6 ᱵᱚᱸᱜᱟ ᱨᱮᱱᱟᱝ ᱜᱷᱚᱴᱚᱱᱟ ᱠᱟᱱᱟ, ᱡᱟᱦᱟᱸ ᱨᱮ ᱥᱮᱸᱜᱮᱞ ᱠᱟᱹᱢᱤᱭᱟᱹ ᱠᱚ ᱥᱳᱥᱟᱞ ᱢᱤᱰᱤᱭᱟ ᱠᱚᱨᱮ ᱜᱟᱨᱡᱟᱣ ᱟᱛᱮ ᱠᱚ ᱢᱮᱱᱮᱫ ᱛᱟᱦᱮᱸᱫ ᱪᱤ ᱠᱩᱸᱣᱟᱨ ᱴᱩᱰᱩᱣᱟᱜ ᱦᱟᱥᱟ ᱥᱚᱢᱯᱚᱛᱤ ᱢᱟᱹᱡᱷᱤ ᱥᱮ ᱟᱹᱛᱩ ᱨᱤᱱ ᱦᱚᱲ ᱠᱚᱠᱚ ᱨᱮᱡᱮ ᱠᱟᱱᱟ ᱢᱮᱱᱛᱮ ᱛᱮᱦᱮᱧ ᱚᱱᱟ ᱡᱤᱱᱤᱥ ᱥᱟᱢᱱᱟ ᱛᱮ ᱦᱮᱡ ᱟᱠᱟᱱᱟ᱾ ᱡᱟᱦᱟᱸ ᱨᱮᱫᱚ ᱟᱡᱟᱜ ᱢᱮᱱ ᱞᱮᱠᱟᱛᱮ ᱚᱸᱰᱮ ᱟᱡᱟᱜ 15 ᱠᱷᱚᱱ 20 ᱰᱤᱥᱢᱤᱞ ᱡᱟᱭᱜᱟ ᱢᱮᱱᱟᱜᱼᱟ ᱟᱨ ᱚᱱᱟ ᱡᱟᱭᱜᱟ ᱵᱟᱝ ᱠᱚ ᱮᱢᱟᱭ ᱠᱟᱱᱟ ᱢᱮᱱᱛᱮ ᱯᱩᱞᱤᱥ ᱥᱴᱮᱥᱚᱱ ᱨᱮᱦᱚᱸ ᱥᱮᱸᱜᱮᱞ ᱠᱚᱨᱢᱚᱠᱚᱨᱛᱟ ᱦᱟᱜ ᱜᱚᱲᱚ ᱥᱚᱯᱚᱦᱚᱫ ᱛᱮ ᱮᱯᱷᱟᱭᱟᱨ ᱦᱚᱸ ᱟᱹᱛᱩ ᱦᱚᱲ ᱧᱩᱛᱩᱢ ᱛᱮ ᱮᱢ ᱞᱟᱜᱼᱟ ᱠᱚ, ᱢᱮᱱᱠᱷᱟᱱ ᱛᱮᱦᱮᱧ ᱚᱱᱟ ᱨᱮᱱᱟᱝ ᱜᱮ ᱯᱚᱨᱫᱟᱯᱷᱟᱥ ᱟᱠᱟᱱᱟᱭ ᱥᱮᱸᱜᱮᱞ ᱚᱵᱷᱤᱡᱟᱱ ᱫᱚ᱾ ᱥᱚᱵ ᱠᱚᱞᱮᱠᱴᱚᱨᱟᱜ ᱟᱫᱮᱥ ᱛᱮ ᱯᱩᱞᱤᱥ, ᱯᱷᱚᱨᱮᱥᱴᱚᱨ, ᱟᱨᱟᱭ ᱟᱨ ᱥᱚᱨᱯᱚᱧᱪ ᱠᱚ ᱢᱮᱥᱟ ᱠᱟᱛᱮ ᱢᱤᱫᱴᱟᱝ ᱴᱤᱢ ᱠᱚ ᱵᱮᱱᱟᱣ ᱞᱮᱜᱼᱟ ᱟᱨ ᱚᱱᱟ ᱟᱹᱛᱩ ᱛᱮᱠᱚ ᱦᱮᱡ ᱞᱮᱱᱟ ᱟᱨ ᱚᱱᱟ ᱡᱟᱭᱜᱟ ᱛᱟᱭ ᱠᱚ ᱢᱟᱯ ᱞᱮᱜᱼᱟ ᱟᱨ ᱟᱡᱟᱜ ᱡᱟᱭᱜᱟ ᱫᱚ ᱢᱳᱴ 7 ᱰᱤᱥᱢᱤᱞ ᱜᱮ ᱚᱰᱚᱠ ᱞᱮᱱᱟ, ᱡᱟᱦᱟᱸ ᱫᱚ ᱢᱮᱱ ᱜᱟᱱᱚᱜᱼᱟ ᱟᱡᱟᱜ ᱚᱲᱟᱜ ᱡᱟᱭᱜᱟ ᱜᱮ ᱛᱟᱭ ᱛᱟᱦᱮᱸ ᱠᱟᱱᱟ᱾ ᱢᱮᱱᱠᱷᱟᱱ ᱥᱳᱥᱟᱞ ᱢᱤᱰᱤᱭᱟ ᱠᱚᱨᱮ ᱱᱚᱣᱟ ᱢᱟ ᱵᱟᱝ ᱠᱚ ᱢᱮᱱᱮᱫ ᱛᱟᱦᱮᱸ ᱫᱚ ᱪᱤ ᱵᱟᱥᱯᱟᱲ ᱪᱮ ᱴᱟᱥᱨᱤ ᱥᱟᱹᱦᱤ ᱟᱹᱛᱩ ᱫᱚ ᱠᱩᱸᱣᱟᱨ ᱴᱩᱰᱩ ᱟᱡᱟᱜ ᱚᱲᱟᱜ ᱨᱮ ᱵᱟᱝ ᱠᱚ ᱛᱟᱦᱮᱸ ᱦᱚᱪᱚᱣᱟᱭ ᱠᱟᱱᱟ ᱢᱮᱱᱛᱮ, ᱢᱮᱱᱠᱷᱟᱱ ᱟᱠᱚ ᱫᱚ ᱱᱚᱣᱟ ᱠᱚ ᱢᱮᱱ ᱦᱚᱪᱚᱭᱮᱫ ᱛᱟᱦᱮᱸᱫ ᱡᱮ ᱠᱩᱸᱣᱟᱨ ᱴᱩᱰᱩᱣᱟᱜ ᱦᱟᱥᱟ ᱥᱚᱢᱯᱚᱛᱤ ᱡᱟᱦᱟᱸ ᱫᱚ ᱵᱟᱥᱯᱟᱲ ᱟᱹᱛᱩ ᱦᱚᱲ ᱵᱟᱝ ᱠᱚ ᱮᱢᱟᱦᱟᱭ ᱠᱟᱱᱟ ᱟᱨ ᱱᱚᱣᱟ ᱨᱮᱱᱟᱝ ᱜᱮ ᱟᱹᱰᱤ ᱢᱟᱨᱟᱝ ᱠᱚᱱᱴᱨᱳᱵᱷᱟᱨᱥᱤ ᱦᱚᱸ ᱧᱮᱞ ᱧᱟᱢ ᱞᱮᱱ ᱛᱟᱦᱮᱸ ᱠᱟᱱᱟ᱾ ᱟᱨ ᱩᱱᱠᱩ ᱴᱤᱢ ᱦᱚᱛᱮ ᱛᱮᱜᱮ ᱛᱮᱦᱮᱧ ᱠᱩᱸᱣᱟᱨ ᱴᱩᱰᱩ ᱦᱚᱸ ᱱᱚᱣᱟ ᱠᱚ ᱢᱮᱛᱟᱭ ᱠᱟᱱᱟ ᱪᱤ ᱟᱢᱟᱜ ᱡᱟᱭᱜᱟ ᱨᱮᱜᱮ ᱟᱢ ᱫᱚ ᱛᱟᱦᱮᱱ ᱢᱮ ᱟᱨ ᱵᱟᱹᱲᱛᱤ ᱫᱚ ᱟᱞᱚᱢ ᱟᱥᱟᱭᱟ ᱪᱮ ᱵᱟᱹᱲᱛᱤ ᱞᱟᱲᱥᱟ ᱫᱚ ᱵᱟᱝ ᱵᱩᱜᱤᱭᱟ ᱢᱮᱱᱛᱮ᱾ ᱟᱨ ᱡᱟᱦᱟᱸ ᱛᱤᱱᱟᱹᱝ ᱵᱟᱹᱲᱛᱤ ᱡᱟᱭᱜᱟ ᱟᱡ ᱮ ᱟᱵᱟᱫ ᱞᱮᱜᱼᱟ ᱟᱨ ᱵᱟᱝᱢᱟᱭ ᱠᱚᱵᱽᱡᱟ ᱞᱮᱫ ᱛᱟᱦᱮᱸᱫ, ᱛᱮᱦᱮᱧ ᱚᱱᱟ ᱡᱟᱭᱜᱟ ᱟᱡ ᱴᱷᱮᱱ ᱠᱷᱚᱱ ᱨᱮᱡ ᱟᱛᱮ ᱟᱹᱛᱩ ᱦᱚᱲ ᱛᱟᱞᱟ ᱨᱮᱠᱚ ᱫᱚᱦᱚ ᱨᱩᱣᱟᱹᱲ ᱦᱚᱴᱚ ᱠᱟᱫᱟ᱾ ᱟᱨ ᱱᱚᱰᱮ ᱠᱷᱚᱱ ᱜᱮ ᱵᱟᱰᱟᱭᱚᱜ ᱠᱟᱱᱟ ᱪᱤ ᱥᱮᱸᱜᱮᱞ ᱚᱵᱷᱤᱡᱟᱱ ᱨᱮᱱ ᱡᱟᱦᱟᱸ ᱛᱤᱱᱟᱹᱝ ᱦᱚᱲ ᱦᱮᱱᱟᱜ ᱠᱚᱣᱟ, ᱢᱮᱢᱵᱚᱨ ᱦᱮᱱᱟᱜ ᱠᱚᱣᱟ, ᱩᱱᱠᱩ ᱫᱚ ᱟᱹᱛᱩ ᱢᱟᱹᱡᱷᱤ ᱢᱚᱬᱮ ᱦᱚᱲᱟᱜ ᱠᱟᱛᱷᱟ ᱦᱚᱸ ᱵᱟᱝ ᱠᱚ ᱠᱷᱟᱹᱛᱤᱨᱟᱜᱼᱟ ᱪᱤ ᱟᱠᱚᱣᱟᱜ ᱢᱚᱱᱚ ᱤᱪᱪᱷᱟ ᱡᱟᱦᱟᱸᱭᱟᱜ ᱡᱟᱭᱜᱟ ᱠᱚᱜᱮ ᱠᱚ ᱨᱮᱡᱮᱫ ᱠᱚᱣᱟ ᱟᱨ ᱵᱮᱯᱷᱟᱞᱛᱩ ᱛᱮ ᱟᱹᱛᱩ ᱦᱚᱲ ᱥᱟᱞᱟᱜ ᱛᱮ ᱯᱨᱚᱥᱟᱥᱚᱱ ᱦᱚᱸᱠᱚ ᱦᱚᱭᱨᱟᱱᱮᱫ ᱠᱚᱣᱟ᱾ ᱛᱮᱦᱮᱧ ᱚᱱᱠᱟ ᱜᱮ ᱠᱩᱸᱣᱟᱨ ᱴᱩᱰᱩᱭ ᱮᱠᱥᱯᱳᱡᱽ ᱟᱠᱟᱱᱟ ᱫᱤᱥᱚᱢ ᱦᱚᱲ ᱛᱟᱞᱟᱨᱮ᱾ ᱥᱮᱸᱜᱮᱞ ᱚᱵᱷᱤᱡᱟᱱ ᱠᱟᱹᱢᱤ ᱦᱚᱨᱟ ᱫᱚ ᱱᱚᱜᱼᱚᱭ ᱱᱚᱝᱠᱟᱱᱟᱜ ᱜᱮ ᱧᱮᱞᱚᱜ ᱠᱟᱱᱟ᱾ ᱟᱫᱚ ᱠᱤᱪᱷᱩ ᱦᱚᱲ ᱠᱚᱣᱟᱜ ᱠᱩᱠᱞᱤ ᱞᱮᱠᱟᱛᱮ ᱱᱚᱣᱟ ᱠᱟᱛᱷᱟ ᱠᱚᱫᱚ ᱟᱠᱚᱭᱤᱡ ᱡᱟᱦᱟᱸ ᱜᱩᱨᱩ ᱦᱮᱱᱟᱭᱟ, ᱡᱟᱦᱟᱸᱭ ᱫᱚ ᱥᱟᱞᱠᱷᱟᱱ ᱢᱩᱨᱢᱩ ᱜᱚᱢᱠᱮ ᱴᱷᱮᱱ ᱱᱚᱣᱟ ᱠᱟᱛᱷᱟ ᱠᱚ ᱥᱮᱴᱮᱨᱚᱜ ᱠᱟᱱᱟ ᱥᱮ ᱵᱟᱝ? ᱟᱨ ᱡᱩᱫᱤ ᱵᱤ ᱥᱮᱴᱮᱨᱚᱜ ᱠᱟᱱᱟ, ᱮᱱᱠᱷᱟᱱ ᱪᱮᱫ ᱞᱮᱠᱟᱨᱮ ᱱᱚᱣᱟ ᱠᱟᱹᱢᱤ ᱦᱚᱨᱟ ᱠᱚ ᱱᱩᱠᱩ ᱠᱚ ᱯᱟᱨᱚᱢ ᱫᱟᱲᱮᱭᱟᱜ ᱠᱟᱱᱟ? ᱥᱟᱞᱠᱷᱟᱱ ᱢᱩᱨᱢᱩ ᱱᱚᱣᱟ ᱠᱚ ᱪᱮᱛᱟᱱ ᱨᱮ ᱪᱮᱫᱟᱜ ᱵᱟᱭ ᱨᱚᱲᱮᱫᱼᱟ? ᱥᱟᱞᱠᱷᱟᱱ ᱢᱩᱨᱢᱩ ᱜᱚᱢᱠᱮ ᱴᱷᱮᱱ ᱱᱚᱣᱟ ᱦᱚᱸ ᱱᱮᱦᱚᱨ ᱛᱟᱦᱮᱱ ᱠᱟᱱᱟ ᱪᱤ ᱟᱹᱵᱤᱱᱟᱜ ᱚᱵᱷᱤᱡᱟᱱ ᱨᱮ ᱡᱟᱦᱟᱸ ᱛᱤᱱᱟᱹᱝ ᱦᱚᱲ ᱜᱮᱠᱚ ᱢᱮᱥᱟᱜ ᱠᱟᱱᱟ, ᱩᱱᱠᱩᱣᱟᱜ ᱡᱟᱦᱟᱸ ᱫᱚ ᱠᱮᱨᱮᱠᱴᱚᱨ ᱦᱚᱸ ᱵᱟᱰᱟᱭ ᱟᱛᱮ ᱩᱱᱠᱩ ᱥᱮᱞᱮᱫ ᱠᱚᱵᱤᱱ᱾ ᱟᱨ ᱵᱟᱝᱠᱷᱟᱱ ᱰᱷᱮᱝᱠᱟᱱᱟ ᱨᱮ ᱠᱩᱸᱣᱟᱨ ᱴᱩᱰᱩᱣᱟᱜ ᱠᱮᱥ ᱞᱮᱠᱟ ᱟᱹᱵᱤᱱᱟᱜ ᱥᱚᱝᱜᱚᱴᱷᱚᱱ ᱵᱮᱯᱷᱟᱞᱛᱩ ᱵᱚᱫᱱᱟᱢᱚᱜᱼᱟ᱾ ᱥᱳᱥᱟᱞ ᱢᱤᱰᱤᱭᱟ ᱠᱷᱚᱱ ᱱᱚᱣᱟ ᱦᱚᱸ ᱵᱟᱰᱟᱭᱚᱜ ᱠᱟᱱᱟ, ᱡᱟᱦᱟᱸ ᱫᱚ ᱠᱮᱣᱚᱱᱡᱷᱚᱨ ᱢᱟᱹᱡᱷᱤ ᱯᱟᱨᱜᱟᱱᱟ ᱢᱚᱦᱚᱞ ᱦᱚᱸ ᱟᱹᱰᱤ ᱛᱮᱫ ᱠᱚ ᱵᱤᱨᱳᱫᱷᱮᱜᱼᱟ ᱥᱮᱸᱜᱮᱞ ᱚᱵᱷᱤᱡᱟᱱ, ᱡᱟᱦᱟᱸ ᱫᱚ ᱯᱟᱹᱨᱤᱥ ᱯᱟᱹᱨᱤᱥ ᱵᱟᱯᱞᱟ ᱠᱷᱟᱹᱛᱤᱨ ᱡᱟᱦᱟᱸ ᱢᱟᱹᱡᱷᱤ ᱟᱨ ᱩᱱᱤ ᱟᱥᱟᱢᱤ ᱠᱚ ᱱᱤᱢ ᱰᱷᱟᱹᱨᱣᱟᱹ ᱟᱠᱟᱫ ᱠᱤᱱᱟ, ᱱᱚᱣᱟ ᱫᱚ ᱵᱟᱝ ᱵᱩᱜᱤ ᱟᱠᱟᱱᱟ ᱢᱮᱱᱛᱮ ᱦᱚᱸᱠᱚ ᱢᱮᱱ ᱦᱚᱪᱚᱭᱮᱫᱼᱟ᱾ ᱟᱠᱚᱣᱟᱜ ᱢᱮᱱ ᱞᱮᱠᱟᱛᱮ ᱚᱱᱟ ᱵᱟᱯᱞᱟ ᱫᱚ ᱜᱟᱱᱚᱜ ᱜᱮᱭᱟ ᱢᱮᱱᱛᱮ ᱪᱮᱫᱟᱜ ᱠᱚ ᱱᱤᱢ ᱰᱷᱟᱹᱨᱣᱟᱹ ᱟᱠᱟᱫ ᱠᱤᱱᱟ ᱢᱮᱱᱛᱮ ᱱᱚᱣᱟ ᱦᱚᱸ ᱟᱠᱚ ᱠᱩᱠᱞᱤ ᱠᱚ ᱟᱹᱜᱩᱭᱮᱫᱼᱟ᱾ ᱱᱚᱣᱟ ᱦᱚᱸᱠᱚ ᱢᱮᱱᱮᱫᱼᱟ ᱪᱤ ᱫᱟᱨᱟᱭ ᱠᱟᱱ ᱫᱤᱱ ᱨᱮ ᱚᱱᱟ ᱯᱚᱨᱤᱵᱟᱨ ᱦᱚᱸᱠᱚ ᱜᱚᱲᱚᱣᱟᱭᱟ ᱢᱮᱱᱛᱮ, ᱟᱨ FIR ᱦᱚᱸᱠᱚ ᱮᱢᱟ ᱚᱱᱟ ᱟᱹᱛᱩ ᱦᱚᱲ ᱪᱮᱛᱟᱱ ᱨᱮ, ᱟᱨ ᱵᱟᱝᱠᱷᱟᱱ ᱩᱱᱠᱩ ᱡᱟᱦᱟᱸ ᱛᱤᱱᱟᱹᱝ ᱯᱟᱨᱜᱟᱱᱟ ᱠᱚᱠᱚ ᱥᱮᱴᱮᱨ ᱞᱮᱱᱟ ᱟᱠᱚ ᱪᱮᱛᱟᱱ ᱨᱮ FIR ᱦᱚᱸᱠᱚ ᱮᱢᱟ ᱢᱮᱱᱛᱮ ᱦᱚᱸᱠᱚ ᱢᱮᱱ ᱦᱚᱪᱚᱭᱮᱫᱼᱟ᱾ ᱥᱳᱥᱟᱞ ᱢᱤᱰᱤᱭᱟ ᱫᱟᱨᱟᱭ ᱛᱮ ᱱᱤᱛ ᱥᱟᱞᱠᱷᱟᱱ ᱢᱩᱨᱢᱩ ᱱᱚᱣᱟ ᱦᱚᱸᱭ ᱢᱮᱢᱮᱱ ᱠᱟᱱᱟ ᱪᱤ ᱡᱟᱦᱮᱨ ᱛᱷᱟᱱ ᱥᱮᱱᱚᱜ ᱮ ᱢᱟᱱᱟᱭᱮᱫ ᱠᱚᱣᱟ, ᱪᱤ ᱢᱟᱹᱡᱷᱤ ᱛᱷᱟᱱ ᱥᱮᱱᱚᱜ ᱦᱚᱸᱭ ᱢᱟᱱᱟᱭᱮᱫ ᱠᱚᱣᱟ᱾ ᱟᱨ ᱟᱹᱰᱤ ᱞᱚᱜᱚᱱ ᱛᱮ ᱞᱚᱜᱚᱱ ᱟᱹᱛᱩ ᱯᱤᱪᱷᱤ ᱢᱤᱢᱤᱫᱴᱤᱡ ᱪᱚᱨᱪ ᱞᱮᱠᱟᱱ ᱟᱠᱷᱲᱟᱭ ᱵᱮᱱᱟᱣ ᱟᱠᱚᱣᱟ, ᱡᱟᱦᱟᱸ ᱨᱮᱫᱚ ᱠᱮᱵᱚᱞ ᱟᱨ ᱠᱮᱵᱚᱞ ᱟᱡ ᱜᱮᱠᱚ ᱵᱚᱸᱜᱟ ᱵᱩᱨᱩᱣᱟᱭᱟ᱾ ᱟᱨ ᱱᱚᱣᱟ ᱦᱚᱸᱭ ᱢᱮᱢᱮᱱ ᱠᱟᱱᱟ ᱱᱤᱡᱮ ᱟᱡ ᱥᱟᱞᱠᱷᱟᱱ ᱢᱩᱨᱢᱩ ᱥᱳᱥᱟᱞ ᱢᱤᱰᱤᱭᱟ ᱨᱮ᱾ ᱱᱚᱣᱟ ᱠᱚ ᱤᱫᱤ ᱠᱟᱛᱮ ᱟᱯᱮᱭᱟᱜ ᱪᱮᱫ ᱨᱟᱭ ᱛᱟᱦᱮᱱ ᱠᱟᱱᱟ, ᱠᱚᱢᱮᱱᱴ ᱢᱟᱫᱽᱫᱷᱚᱢ ᱛᱮᱯᱮ ᱵᱟᱰᱟᱭ ᱦᱚᱪᱚ ᱵᱚᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱱᱚᱣᱟ ᱵᱷᱤᱰᱤᱭᱳ ᱧᱮᱞ ᱠᱟᱛᱮ ᱞᱟᱭᱤᱠ ᱢᱟ, ᱠᱚᱢᱮᱱᱴ ᱢᱟ ᱟᱨ ᱥᱮᱭᱟᱨ ᱢᱟ, ᱟᱨ ᱡᱟᱦᱟᱸᱭ ᱠᱚ ᱱᱤᱛ ᱵᱷᱳᱨ ᱛᱮ ᱱᱚᱣᱟ ᱪᱮᱱᱮᱞ ᱵᱟᱝ ᱵᱚ ᱥᱟᱵᱥᱠᱨᱟᱭᱤᱵ ᱟᱠᱟᱫᱼᱟ ᱛᱚ ᱥᱟᱵᱥᱠᱨᱟᱭᱤᱵ ᱠᱟᱜ ᱢᱟ᱾ ᱠᱟᱢᱟᱠᱷᱭᱟᱱᱚᱜᱚᱨ ᱴᱟᱥᱨᱤ ᱥᱟᱹᱭ ᱠᱷᱚᱱ ᱵᱤᱠᱨᱚᱢ ᱴᱩᱰᱩ ᱛᱤᱠᱤᱱᱟᱜ ᱨᱤᱯᱳᱨᱴ, ᱥᱟᱹᱜᱟᱹᱭ ᱥᱟᱱᱛᱟᱲᱤ ᱢᱤᱰᱤᱭᱟ᱾ ᱟᱨ ᱡᱟᱦᱟᱸ ᱛᱤᱱᱟᱹᱜ ᱵᱟᱫ ᱵᱟᱹᱠᱤ ᱡᱟᱭᱜᱟ ᱡᱟᱦᱟᱸ ᱛᱟᱦᱮᱸᱭᱮᱱᱟ, ᱚᱱᱟ ᱫᱚ ᱱᱟᱦᱟᱜ ᱵᱟᱥᱯᱚᱲ ᱟᱹᱛᱩ ᱨᱮᱱ ᱡᱟᱦᱟᱸ ᱥᱚᱝᱠᱚᱨ ᱵᱟᱥᱠᱮ, ᱢᱮᱱᱫᱚ ᱢᱟᱹᱡᱷᱤ ᱵᱟᱵᱟ, ᱩᱱᱤᱭᱟᱜ ᱠᱚᱵᱽᱡᱟ ᱨᱮ ᱛᱟᱦᱮᱸᱭᱮᱱᱟ᱾ ᱛᱚ ᱩᱱᱤ ᱱᱚᱣᱟ ᱴᱚᱴᱷᱟ ᱨᱮ ᱟᱨ ᱵᱟᱠᱷᱟᱱ ᱱᱚᱣᱟ ᱡᱟᱭᱜᱟ ᱨᱮ ᱡᱟᱦᱟᱸ ᱦᱤᱞᱳᱜ ᱥᱚᱨᱠᱟᱨᱟᱜ ᱡᱟᱦᱟᱸ ᱛᱟᱭ ᱥᱠᱤᱢ ᱦᱤᱡᱩᱜᱼᱟ, ᱛᱚ ᱚᱱᱟ ᱥᱚᱨᱠᱟᱨ ᱥᱠᱤᱢ ᱚᱱᱟ ᱡᱟᱭᱜᱟ ᱨᱮ ᱠᱚ ᱵᱮᱱᱟᱣᱟ ᱢᱮᱱᱛᱮ ᱱᱟᱦᱟᱜ ᱮ ᱢᱮᱱ ᱦᱚᱪᱚ ᱠᱮᱜᱼᱟ᱾ ᱛᱚ ᱛᱮᱦᱮᱧ ᱱᱚᱰᱮᱱ ᱠᱚ ᱟᱭᱳ ᱦᱚᱲ ᱟᱨ ᱵᱟᱠᱷᱟᱱ ᱵᱟᱵᱟ ᱦᱚᱲ ᱠᱚ ᱟᱵᱚ ᱥᱟᱶᱛᱮ ᱱᱩᱱᱟᱹᱜ ᱥᱚᱢᱚᱭ ᱠᱚ ᱮᱢ ᱞᱮᱫ ᱛᱮ ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ଦିଲୀପ କୁମାର ଷଣ୍ଢ, ବାଉଁଶପାଳ। ସାର୍, ଏଠି ଯୋଉ ବାଉଁଶପାଳ ଟାସିସାହିରେ ବି ତାଙ୍କର ଯୋଉ କୁମାର ଟୁଡୁ ଆଉ ସାଇ ବୃନ୍ଦ, ତାଙ୍କର ଯୋଉ ପ୍ରୋବ୍ଲେମଟି ଥିଲା, ସେଟା କ'ଣ କେମିତି ହେଲା? ସବ୍ କଲେକ୍ଟରଙ୍କ ନିର୍ଦ୍ଦେଶ କ୍ରମେ ଆଜି ଗୋଟେ ଟିମ୍ ଗଠନ କରିକି ସାର୍ ପଠେଇଥିଲେ ଏଠି। Sub collector, RI, police department, forest department ସମସ୍ତଙ୍କ ଉପସ୍ଥିତିରେ ତାଙ୍କର ଗୋଟେ ଡିମାର୍କେସନ୍ କରାଗଲା। ଜଙ୍ଗଲ ଜମି ଅଧିକରଣ ପଟ୍ଟା ଯେଉଁ ପାଇଥିଲେ ସେମାନେ 7 ଡିସମିଲ୍, ତାଙ୍କୁ ଚିହ୍ନଟ କରି ତାଙ୍କ ଜାଗା ଦେଇ ଦିଆଗଲା। ଏ କଥାର ସମାଧାନ ଆଜି ହେଇଗଲା। ᱜᱚᱢᱠᱮ, ᱠᱷᱟᱴᱚ ᱢᱟᱪᱷᱟ ᱩᱯᱨᱩᱢ ᱵᱤᱱ ᱫᱚᱦᱚᱭᱟ᱾ ᱤᱧ ᱫᱚ ᱵᱟᱸᱥᱯᱟᱲ ᱴᱟᱥᱟ ᱴᱚᱞᱟ ᱟᱹᱛᱩ ᱨᱤᱱᱤᱡ ᱢᱟᱹᱡᱷᱤ ᱵᱟᱵᱟ ᱠᱟᱱᱟᱞᱤᱧ᱾ ᱛᱚ ᱜᱚᱢᱠᱮ, ᱛᱮᱦᱮᱧ ᱱᱟ ᱱᱚᱜᱼᱚᱭ ᱠᱩᱢᱟᱨ ᱴᱩᱰᱩ ᱟᱨ ᱱᱚᱣᱟ ᱟᱹᱛᱩ ᱨᱤᱱ ᱢᱚᱬᱮ ᱠᱚ ᱟᱨ ᱴᱚᱞᱟ ᱜᱟᱶᱞᱟ ᱠᱚ ᱡᱟᱦᱟᱸ ᱛᱮᱦᱮᱧ ᱱᱚᱣᱟ ᱡᱟᱭᱜᱟ ᱰᱤᱢᱟᱨᱠᱮᱥᱚᱱ ᱮᱱᱟ, ᱱᱚᱣᱟ ᱵᱷᱤᱛᱨᱤ ᱨᱮ ᱡᱟᱦᱟᱸ ᱠᱟᱛᱷᱟ ᱨᱟᱪᱟᱜ ᱨᱟᱯᱟᱪᱟᱜ ᱛᱟᱦᱮᱸ ᱠᱟᱱᱟ, ᱛᱚ ᱱᱚᱣᱟ ᱛᱮᱦᱮᱧ ᱪᱮᱫ ᱞᱮᱠᱟ ᱛᱮ ᱰᱤᱢᱟᱨᱠᱮᱥᱚᱱ ᱦᱩᱭᱱᱟ ᱪᱮ ᱵᱟᱝ ᱦᱩᱭᱱᱟ, ᱚᱱᱟ ᱵᱟᱨᱮ ᱛᱮ? ᱱᱚᱣᱟ ᱫᱚ ᱱᱟᱦᱟᱜ ᱫᱤᱠᱩ ᱫᱩᱣᱟᱹᱨ ᱤᱫᱤ ᱠᱟᱛᱮ ᱦᱩᱭᱱᱟ ᱟᱨ ᱥᱚᱨᱯᱚᱧᱪ ᱠᱚ, ᱯᱷᱚᱨᱮᱥᱴ ᱰᱤᱯᱟᱨᱴᱢᱮᱱᱴ ᱠᱚ, ᱯᱩᱞᱤᱥ ᱰᱤᱯᱟᱨᱴᱢᱮᱱᱴ ᱠᱚ, RI ᱠᱚ ᱦᱮᱡ ᱠᱟᱛᱮ ᱱᱟᱦᱟᱜ ᱛᱮᱦᱮᱧ ᱚᱱᱟ ᱫᱚᱞᱮ ᱯᱷᱟᱭᱱᱟᱞ ᱠᱮᱜᱼᱟ᱾ ᱛᱚ ᱟᱨ ᱱᱚᱣᱟ ᱵᱷᱤᱛᱤᱨ ᱛᱮ ᱛᱟᱭᱚᱢ ᱛᱮ ᱮᱴᱠᱮᱴᱚᱬᱮ ᱠᱚ ᱟᱞᱚ ᱚᱰᱚᱠᱚᱜ ᱢᱟ ᱢᱮᱱᱛᱮ᱾ ᱛᱚ ᱱᱩᱭ ᱱᱟᱜ ᱠᱩᱢᱟᱨ ᱴᱩᱰᱩ ᱱᱚᱣᱟ ᱱᱚᱜᱼᱚᱭ ᱥᱳᱥᱟᱞ ᱢᱤᱰᱤᱭᱟ ᱠᱚᱨᱮ ᱜᱚᱴᱟ ᱱᱟᱜ ᱠᱚ ᱵᱷᱟᱭᱨᱟᱞᱮᱜᱼᱟ᱾ ᱟᱨ ᱵᱟᱠᱷᱟᱱ ᱦᱟᱸᱜ ᱠᱚ ᱯᱟᱥᱱᱟᱣᱮᱫᱼᱟ ᱠᱟᱛᱷᱟ ᱛᱟᱠᱚ ᱡᱮ ᱱᱩᱭ ᱢᱟ ᱟᱹᱵᱤᱱᱟᱜ ᱟᱹᱛᱩ ᱜᱚᱸᱥᱟᱲᱮ ᱠᱷᱚᱱ ᱢᱟ ᱱᱟᱦᱟᱜ 8 ᱥᱮᱨᱢᱟ ᱱᱟᱦᱟᱜ ᱮ ᱵᱷᱤᱱᱟᱹ ᱟᱠᱟᱱᱟ ᱢᱮᱱᱛᱮ ᱱᱟᱦᱟᱜ ᱜᱚᱴᱟᱭ ᱞᱟᱹᱭ ᱟᱹᱪᱩᱨᱚᱜ ᱠᱟᱱᱟ᱾ ᱛᱚ ᱱᱤᱛᱚᱝ ᱢᱟ ᱱᱟᱦᱟᱜ ᱱᱚᱣᱟ ᱠᱟᱛᱷᱟ ᱦᱟᱥᱟ ᱠᱚ ᱥᱚᱝᱢᱚᱴ ᱮᱱᱟ᱾ ᱟᱫᱚ ᱱᱚᱣᱟ ᱱᱤᱛᱚᱝ ᱟᱹᱵᱤᱱᱟᱜ ᱟᱹᱛᱩ ᱥᱟᱶ ᱨᱮ ᱟᱨ ᱵᱚᱸᱜᱟ ᱵᱩᱨᱩ ᱥᱮᱵᱟ ᱥᱮᱨᱣᱟ ᱨᱮ ᱢᱮᱥᱟᱜᱼᱟ ᱪᱮ ᱵᱟᱭ ᱢᱮᱥᱟᱜᱼᱟ, ᱚᱱᱟ ᱵᱟᱨᱮ ᱪᱮᱫ ᱵᱤᱱ ᱢᱮᱱᱟ? ᱚᱱᱟ ᱢᱟ ᱟᱹᱞᱤᱧ ᱥᱟᱞᱟᱜ ᱢᱟ ᱵᱟᱭ ᱥᱟᱢᱤᱞᱚᱜ ᱠᱟᱱᱟ᱾ ᱛᱚ ᱪᱮᱫ ᱞᱤᱧ ᱢᱮᱱ ᱫᱟᱲᱮᱭᱟᱜᱼᱟ, ᱚᱱᱟ ᱫᱚ ᱟᱡ ᱪᱮᱛᱟᱱ ᱨᱮ ᱠᱟᱛᱷᱟ, ᱟᱡ ᱮ ᱥᱟᱢᱤᱞᱚᱜ ᱠᱷᱟᱱ ᱢᱟ ᱴᱷᱤᱠ ᱜᱮᱭᱟ ᱱᱟᱦᱟᱜ᱾ ᱟᱫᱚ ᱟᱨ ᱡᱟᱦᱟᱸ ᱛᱤᱱᱟᱹᱜ ᱟᱹᱞᱤᱧᱮ ᱦᱚᱭᱨᱟᱱ ᱟᱠᱟᱫ ᱞᱤᱧᱟ, ᱟᱹᱞᱤᱧᱟᱜ ᱠᱟᱛᱷᱟ ᱡᱟᱦᱟᱸ ᱛᱤᱱᱟᱹᱜ ᱞᱮᱵᱮᱫ ᱞᱟᱸᱰᱚ ᱟᱠᱟᱫ, ᱫᱚᱱ ᱯᱟᱨᱚᱢ ᱟᱠᱟᱫ ᱞᱤᱧᱟ, ᱟᱹᱛᱩ ᱢᱚᱬᱮ ᱦᱚᱲ ᱠᱚᱭ ᱜᱚᱦᱟᱲ ᱞᱟᱹᱴᱩ ᱠᱩᱸᱰᱩ ᱟᱠᱟᱫ ᱠᱚᱣᱟ, ᱛᱚ ᱩᱱᱠᱩᱣᱟᱜ ᱡᱟᱦᱟᱸ ᱠᱚ ᱢᱮᱱᱟ ᱟᱨ ᱟᱠᱚᱣᱟᱜ ᱢᱮᱱ ᱚᱱᱩᱥᱟᱨ ᱟᱡᱟᱜ ᱰᱚᱸᱰᱚ ᱡᱩᱫᱤ ᱮᱢ ᱫᱟᱲᱮᱭᱟᱜᱼᱟ, ᱮᱱᱠᱷᱟᱱ ᱫᱚ ᱱᱟᱦᱟᱜ ᱢᱮᱥᱟ ᱦᱩᱭᱩᱜ ᱜᱮᱭᱟ, ᱟᱨ ᱵᱟᱝᱠᱷᱟᱱ ᱛᱟᱦᱮᱸ ᱦᱚᱪᱚ ᱱᱚᱝᱠᱟ ᱜᱮ ᱦᱩᱭᱩᱜᱼᱟ, ᱛᱟᱦᱮᱱ ᱢᱟᱞᱮ ᱱᱚᱝᱠᱟ ᱜᱮ᱾ ᱟᱨ ᱡᱩᱫᱤ ᱱᱚᱝᱠᱟ ᱦᱚᱸᱭ ᱢᱮᱱᱮᱜᱼᱟ ᱡᱮ ᱱᱤᱛᱚᱜ ᱢᱟᱱᱮ ᱟᱨ ᱱᱩᱠᱩ ᱥᱮᱸᱜᱮᱞ ᱚᱵᱷᱤᱡᱟᱱ ᱡᱟᱦᱟᱸ ᱥᱟᱞᱟᱜ ᱮ ᱥᱟᱯᱳᱨᱴ ᱟᱠᱟᱫ ᱱᱟᱭ, ᱩᱱᱠᱩ ᱱᱟᱦᱟᱜ ᱱᱤᱛᱚᱜ ᱫᱚ ᱟᱨ ᱵᱟᱞᱮ ᱵᱚᱞᱚ ᱦᱚᱪᱚ ᱟᱠᱚᱣᱟ᱾ ᱟᱡᱟᱜ ᱡᱟᱦᱟᱸ ᱡᱟᱭᱜᱟᱭ ᱢᱮᱱᱮᱫ ᱛᱟᱦᱮᱸᱫ ᱱᱚᱰᱮ ᱠᱷᱚᱱ ᱦᱟᱸᱰᱮ, ᱚᱠᱟ ᱢᱮᱱᱟᱜᱼᱟ 7 ᱰᱤᱥᱢᱤᱞ, ᱟᱡᱟᱜ ᱢᱟᱛᱨᱚ 7 ᱰᱤᱥᱢᱤᱞ ᱥᱩᱢᱩᱝ ᱚᱰᱚᱠ ᱟᱠᱟᱱᱟ, ᱤᱱᱟᱹᱜ ᱜᱮ ᱛᱟᱭ ᱡᱟᱭᱜᱟ ᱫᱚ, ᱦᱟᱱᱛᱮ ᱦᱚᱸ ᱵᱟᱹᱞᱤᱧ ᱟᱲᱟᱜ ᱮᱭᱟ ᱪᱮ ᱱᱟᱛᱮ ᱦᱚᱸ ᱵᱟᱞᱮ ᱟᱲᱟᱜ ᱮᱭᱟ, ᱚᱠᱟ ᱥᱮᱫ ᱦᱚᱸ ᱵᱟᱝᱟ᱾ ᱛᱮᱦᱮᱧ ᱡᱮ ᱱᱚᱣᱟ ᱴᱟᱥᱨᱟ ᱴᱚᱞᱟ ᱵᱟᱥᱯᱟᱲ ᱟᱹᱛᱩ ᱨᱮ ᱡᱟᱦᱟᱸ ᱛᱤᱱᱟᱹᱜ ᱡᱟᱭᱜᱟ ᱱᱟᱦᱟᱜ ᱵᱟᱹᱲᱛᱤᱭᱮᱱᱟ ᱡᱟᱭᱜᱟ, ᱛᱚ ᱚᱱᱟ ᱡᱟᱭᱜᱟ ᱫᱚ ᱱᱟᱦᱟᱜ ᱚᱠᱚᱭ ᱵᱤᱱ ᱞᱮᱵᱮᱫᱟ? ᱚᱱᱟ ᱡᱟᱭᱜᱟ ᱫᱚ ᱱᱤᱛᱚᱜ ᱫᱚ ᱥᱚᱨᱠᱟᱨ ᱜᱮ ᱛᱟᱦᱮᱸ ᱦᱚᱪᱚᱱᱚᱜ᱾ ᱱᱚᱣᱟ ᱟᱹᱛᱩ ᱨᱮ ᱡᱟᱦᱟᱸ ᱟᱹᱛᱩ ᱡᱟᱦᱟᱸ ᱛᱤᱱᱟᱹᱜ ᱢᱮᱱᱟᱜ ᱠᱚᱣᱟ ᱟᱹᱛᱩ ᱦᱚᱲ, ᱚᱱᱟ ᱫᱚ ᱥᱚᱨᱠᱟᱨ ᱜᱮ ᱛᱟᱦᱮᱱᱟ᱾ ᱟᱹᱛᱩ ᱦᱚᱲ ᱡᱟᱦᱟᱸ ᱠᱚ ᱢᱮᱱᱟ, ᱚᱱᱟ ᱚᱰᱚᱨ ᱨᱮ ᱛᱟᱦᱮᱱᱟ ᱦᱟᱥᱟ ᱫᱚ᱾ ᱟᱹᱰᱤ ᱟᱹᱰᱤ ᱥᱟᱨᱦᱟᱣ᱾